ସେଇଠି ବାନ୍ଧିଲା ତଳେ। ଲମ୍ବୁ, ଆଚ୍ଛା କିକ୍, ସୁନ୍ଦର କିକ୍, ପୋଷ୍ଟ ଭିତରେ। ᱥᱟᱱᱟᱢ ᱠᱚ ᱡᱚᱦᱟᱨ ᱜᱮ ᱤᱧ ᱯᱟᱦᱴᱟ ᱠᱷᱚᱡ᱾ ᱟᱨ ᱱᱟᱣᱟ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱟᱨ ᱟᱞᱮ ᱴᱷᱮᱱ ᱛᱮᱦᱮᱧ ᱦᱩᱭᱩᱜ ᱠᱟᱱᱟ ᱵᱚᱞ ᱠᱷᱮᱞᱟ 24 ᱛᱟᱹᱨᱤᱠᱷ᱾ ᱟᱫᱚ ᱛᱮᱦᱮᱧ ᱫᱚ ᱱᱟᱦᱟᱜ ᱪᱟᱞᱟᱣ ᱦᱩᱭᱩᱜ ᱠᱟᱱᱟ, ᱛᱩᱯᱩ ᱯᱷᱟᱨᱪᱟ ᱞᱮᱱᱠᱷᱟᱱ, ᱜᱟᱹᱫᱷᱩᱣᱟᱹ ᱯᱟᱹᱫᱷᱩᱣᱟᱹ ᱞᱮᱱᱠᱷᱟᱱ ᱪᱟᱞᱟᱣ ᱦᱩᱭᱩᱜᱼᱟ᱾ ᱛᱚ ᱚᱠᱚᱭ ᱠᱚ ᱴᱤᱢ ᱠᱚᱠᱚ ᱦᱤᱡᱩᱜᱼᱟ, ᱩᱱᱠᱩ ᱵᱚᱱ ᱧᱮᱞ ᱥᱟᱨᱦᱟᱣ ᱠᱚᱣᱟ ᱟᱨ ᱧᱮᱞ ᱠᱚᱣᱟ ᱵᱚᱱ᱾ ᱛᱚᱵᱚᱱ ᱪᱟᱞᱟᱜᱼᱟ, ᱪᱚᱞᱚ᱾ ᱟᱨ ᱜᱟᱹᱫᱷᱩᱣᱟᱹ ᱞᱮᱱᱠᱷᱟᱱ ᱛᱚᱵᱚᱱ ᱵᱞᱚᱜᱟ᱾ ᱛᱚ ᱪᱟᱞᱟᱣ᱾ ᱛᱚ ᱥᱟᱱᱟᱢ ᱠᱚ ᱛᱩᱯᱩ ᱵᱟᱲᱟ ᱦᱩᱭ ᱟᱛᱮ ᱪᱟᱞᱟᱣ ᱦᱩᱭᱩᱜ ᱠᱟᱱᱟ ᱯᱩᱲᱤᱭᱟᱹ ᱥᱮᱫ᱾ ᱟᱨ ᱱᱚᱣᱟ ᱫᱚ ᱤᱧ ᱫᱚ ᱯᱨᱮᱥᱤᱰᱮᱱᱴ ᱠᱟᱹᱱᱟᱹᱧ᱾ ᱟᱫᱚ ᱱᱚᱣᱟ ᱠᱷᱟᱛᱟ ᱠᱚ ᱮᱢ ᱠᱟᱹᱫᱤᱧᱟ, ᱟᱫᱚᱧ ᱪᱟᱞᱟᱜ ᱠᱟᱱᱟ᱾ ᱥᱟᱱᱟᱢ ᱠᱚ ᱱᱚᱰᱮ ᱱᱟᱦᱟᱜ ᱵᱮᱞᱩᱱ ᱠᱚᱠᱚ ᱤᱭᱟᱹ ᱟᱠᱟᱫᱼᱟ᱾ ᱟᱨ ᱡᱟᱹᱲᱤ ᱛᱟᱠᱚ ᱠᱚ, ᱟᱞᱮ ᱫᱟᱫᱟ ᱛᱟᱠᱚ ᱠᱚ ᱦᱤᱡᱩᱜ ᱠᱟᱱᱟ ᱠᱚ᱾ ᱟᱨ ᱱᱚᱛᱮ ᱨᱮᱫᱚ ᱫᱟᱫᱟ ᱛᱟᱠᱚ ᱠᱚ ᱵᱮᱱᱟᱣᱮᱫᱼᱟ ᱠᱚ ᱨᱤᱞᱥ ᱠᱚ᱾ ᱥᱟᱵ ᱥᱮᱨᱮᱧ ᱞᱟᱹᱜᱤᱫ᱾ ᱛᱚ ᱚᱱᱟ ᱨᱤᱞᱥ ᱢᱟ ᱵᱮᱱᱟᱣ ᱦᱩᱭ ᱜᱮᱭᱟ᱾ ᱱᱤᱛᱚᱜ ᱫᱚ ᱱᱟᱦᱟᱜ ᱯᱮ ᱧᱮᱞ ᱮᱫᱟ ᱟᱞᱮᱭᱟᱜ ᱯᱩᱲᱤᱭᱟᱹ, ᱛᱚ ᱪᱮᱫ ᱞᱮᱠᱟ ᱥᱟᱡᱟᱣ ᱠᱟᱜᱼᱟ ᱠᱚ, ᱛᱚ ᱵᱚᱱ ᱧᱮᱞᱟ, ᱪᱚᱞᱚ᱾ ᱧᱮᱞ ᱫᱟᱲᱮᱭᱟᱜ ᱠᱟᱱᱟ ᱪᱮᱫ ᱞᱮᱠᱟ ᱥᱟᱡᱟᱣ ᱠᱟᱱᱟ᱾ ᱟᱨ ᱱᱤᱛᱚᱜ ᱫᱚ ᱱᱟᱦᱟᱜ ᱠᱟᱹᱴᱤᱡ ᱵᱞᱚᱜ ᱤᱧ ᱛᱤᱱ ᱨᱮᱠᱚ ᱦᱤᱡᱩᱜ ᱠᱟᱱᱟ ᱚᱱᱟ ᱵᱚᱱ ᱧᱮᱞ ᱠᱚᱣᱟ᱾ ᱟᱨ ᱦᱮᱡ ᱞᱮᱱᱠᱷᱟᱱ ᱫᱚ ᱵᱚᱱ ᱥᱴᱟᱨᱴᱟ ᱵᱞᱚᱜ᱾ ᱛᱚᱵᱚᱱ ᱪᱚᱞᱚ ᱵᱚᱱ᱾ ᱚᱸᱰᱮ ᱫᱚ ᱱᱟᱦᱟᱜ ABC sporting club ᱚᱞ ᱟᱠᱟᱱᱟ᱾ ᱛᱚ ᱱᱚᱰᱮ ᱫᱚ ᱱᱟᱦᱟᱜ ABC sporting club, ᱟᱨ ᱱᱚᱝᱠᱟᱛᱮ ᱢᱮᱱᱟᱜ ᱟᱠᱟᱫᱼᱟ ᱵᱚᱠᱥ ᱠᱚ, ᱱᱚᱝᱠᱟᱛᱮ᱾ ᱱᱚᱰᱮ ᱫᱚ ᱱᱟᱦᱟᱜ ᱧᱮᱞᱚᱜ ᱠᱟᱱᱟ ABC sporting club, ᱟᱨ ᱧᱮᱞ ᱫᱟᱲᱮᱭᱟᱜ ᱠᱟᱱᱟ ᱯᱮ᱾ ᱛᱚ ᱦᱟᱱᱟ ᱢᱩᱪᱟᱹᱫ ᱨᱮ ᱢᱤᱫᱴᱮᱱ᱾ ᱥᱟᱱᱟᱢ ᱠᱚ ᱵᱮᱞᱩᱱ ᱠᱚ ᱞᱟᱜᱟ ᱠᱚ ᱪᱟᱹᱞᱩ ᱟᱠᱟᱫᱼᱟ᱾ ᱟᱨ ᱱᱚᱝᱠᱟᱛᱮ ᱪᱟᱹᱞᱩ ᱟᱠᱟᱫ ᱠᱚ, ᱴᱤᱢ ᱠᱚᱠᱚ ᱦᱤᱡᱩᱜ ᱠᱟᱱ ᱜᱮᱭᱟ ᱱᱟᱦᱟᱜ᱾ ᱟᱨ ᱱᱩᱭ ᱟᱞᱮ ᱵᱟᱹᱵᱩ ᱫᱟ ᱟᱞᱟᱣ ᱥᱮᱱᱟᱜ ᱠᱚᱲᱟ ᱜᱮ ᱛᱟᱞᱮ᱾ ᱱᱚᱝᱠᱟ ᱛᱮᱢᱟ ᱞᱟᱜᱟᱣ ᱯᱮᱨᱮᱡ ᱮᱱᱟ᱾ ᱟᱨ ᱱᱚᱝᱠᱟ ᱛᱮ ᱥᱟᱱᱟᱢ ᱠᱚ ᱱᱤᱛᱚᱜ ᱫᱚ ᱱᱟᱜ ᱯᱷᱟᱥᱴ ᱢᱮᱪ ᱪᱟᱹᱞᱩ ᱞᱟᱹᱜᱤᱫᱼᱟ᱾ ᱟᱨ ᱯᱷᱟᱥᱴ ᱢᱮᱪ ᱜᱤᱫᱽᱨᱟᱹ ᱠᱚ ᱛᱤᱸᱜᱩ ᱡᱟᱣᱨᱟ ᱟᱠᱟᱱ ᱛᱟᱠᱚᱣᱟ ᱟᱠᱚᱨᱮᱱ᱾ ᱟᱨ ᱢᱤᱫᱴᱤᱡ ᱴᱤᱢ ᱱᱟᱜ ᱦᱤᱡᱩᱜ ᱠᱟᱱ ᱛᱟᱠᱚᱣᱟ, ᱛᱚ ᱩᱱᱠᱩ ᱱᱟᱜ ᱱᱟᱥᱮᱱᱟᱜ ᱵᱚᱱ ᱫᱮᱠᱷᱟ ᱧᱚᱜ ᱠᱚᱣᱟ ᱟᱵᱚᱣᱟᱜ ᱵᱞᱚᱜ ᱨᱮ᱾ ᱱᱚᱣᱟ ᱥᱟᱱᱛᱟᱲᱤ ᱰᱮᱱᱥ 736 ᱨᱮ ᱵᱚᱱ ᱫᱮᱠᱷᱟ ᱧᱚᱜ ᱠᱚᱣᱟ᱾ ᱟᱨ ᱪᱚᱞᱚ ᱵᱚᱱ ᱯᱷᱟᱥᱴ ᱢᱮᱪ ᱵᱚᱱ ᱧᱮᱞ ᱢᱩᱪᱟᱹᱫᱟ᱾ ᱚᱠᱚᱭ ᱚᱠᱟ ᱞᱮᱠᱟ ᱪᱮᱫ ᱠᱚ ᱦᱚᱨᱚᱜ ᱟᱠᱟᱫ ᱵᱟᱠᱚ ᱦᱚᱨᱚᱜ ᱟᱠᱟᱫ, ᱚᱱᱟ ᱧᱮᱞ ᱠᱟᱛᱮ ᱠᱷᱮᱞ ᱥᱴᱟᱨᱴ ᱵᱤᱱ᱾ ᱱᱚᱣᱟ ᱫᱚ ᱱᱟᱜ ᱯᱷᱟᱥᱴ ᱢᱮᱪ ᱦᱩᱭᱩᱜ ᱠᱟᱱᱟ᱾ ᱚᱸᱰᱮ ᱜᱤᱫᱽᱨᱟᱹ ᱧᱮᱞ ᱠᱚᱵᱤᱱ, ᱚᱠᱚᱭ ᱠᱚ ᱡᱩᱛᱟᱹ ᱠᱚ ᱴᱷᱤᱠ ᱨᱮ ᱦᱚᱨᱚᱜ ᱟᱠᱟᱫ ᱵᱟᱠᱚ ᱦᱚᱨᱚᱜ ᱟᱠᱟᱫ, ᱟᱨ ᱛᱤ ᱠᱚᱨᱮ ᱡᱩᱫᱤ ᱡᱟᱦᱟᱱᱟᱜ ᱠᱚᱲᱟ ᱠᱚᱠᱚ ᱦᱚᱨᱚᱜ ᱟᱠᱟᱫ, ᱚᱱᱟ ᱠᱚ ᱧᱮᱞ ᱠᱚᱵᱤᱱ, ᱛᱟᱨᱯᱚᱨᱮ ᱠᱷᱮᱞ ᱥᱴᱟᱨᱴ ᱯᱮ᱾ ᱱᱚᱣᱟ ᱫᱚ ᱱᱟᱜ ᱯᱷᱟᱥᱴ ᱢᱮᱪ ᱪᱟᱹᱞᱩᱜ ᱠᱟᱱᱟ᱾ ᱱᱤᱛᱚᱜ ᱦᱚᱸ ᱪᱟᱞᱟᱣ ᱞᱮᱱ ᱜᱮ᱾ ᱦᱤᱡᱩᱜ᱾ ᱦᱳᱭ᱾ ᱛᱚ ᱯᱷᱟᱥᱴ ᱢᱮᱪ ᱪᱟᱹᱞᱩᱜ ᱞᱟᱹᱜᱤᱫ ᱛᱟᱠᱚ᱾ ᱤᱧ ᱫᱚ ᱱᱚᱛᱮ ᱠᱷᱚᱡ ᱜᱮ ᱵᱞᱚᱜ ᱤᱧ ᱵᱮᱱᱟᱣᱮᱫᱼᱟ, ᱡᱷᱟᱹᱞ ᱠᱷᱚᱡ ᱜᱮ ᱥᱮᱴᱮᱨ᱾ ᱚᱠᱟ ᱠᱚᱨᱮ ᱨᱟᱢᱯᱟ ᱨᱩᱢᱯᱤ ᱟᱯᱮ? ᱛᱚ ᱯᱷᱟᱥᱴ ᱢᱮᱪ ᱪᱟᱹᱞᱩ ᱞᱟᱹᱜᱤᱫ ᱛᱟᱠᱚ, ᱟᱨ ᱚᱠᱟ ᱠᱚᱨᱮ ᱜᱟᱨᱰ ᱠᱚ ᱚᱱᱟ ᱠᱚ ᱪᱮᱠᱤᱝ ᱮᱫ ᱠᱚ ᱛᱟᱠᱚ᱾ ᱯᱷᱟᱥᱴ ᱢᱮᱪ ᱱᱟᱜ ᱪᱟᱹᱞᱩ ᱞᱟᱹᱜᱤᱫ ᱛᱟᱠᱚ ᱱᱤᱛᱚᱜ᱾ ᱯᱷᱟᱥᱴ ᱢᱮᱪ ᱟᱨᱟᱢᱵᱚ ᱞᱟᱹᱜᱤᱫ ᱛᱟᱠᱚ᱾ ᱵᱚᱱ ᱧᱮᱞ ᱢᱩᱪᱟᱹᱫ ᱠᱮᱫ ᱛᱟᱠᱚᱣᱟ ᱵᱞᱚᱜ ᱨᱮ᱾ ᱛᱟᱦᱮᱱ ᱯᱮ ᱟᱨ ᱧᱮᱞ ᱢᱩᱪᱟᱹᱫ ᱛᱟᱠᱚ ᱵᱚᱱ ᱠᱷᱮᱞᱟ, ᱱᱟᱥᱮᱱᱟᱜ ᱵᱚᱱ ᱫᱮᱠᱷᱟ ᱧᱚᱜ ᱟᱯᱮ ᱠᱟᱱᱟ᱾ ᱛᱚ ᱵᱚᱱ ᱪᱚᱞᱚ᱾ ᱦᱮᱭ᱾ ᱟᱵᱚᱨᱮᱱ ᱠᱚᱣᱟᱜ ᱜᱟᱰᱟ ᱯᱟᱦᱴᱟ ᱠᱤᱪᱷᱩ ᱜᱟᱱ ᱛᱟᱦᱮᱱ ᱛᱟᱵᱚᱱ ᱯᱮ᱾ ᱜᱟᱰᱟ ᱯᱟᱦᱴᱟ ᱟᱨ ᱦᱟᱱᱟ᱾ ᱡᱳᱨᱫᱟᱨ ᱠᱷᱮᱞ ᱪᱟᱹᱞᱩ ᱟᱠᱟᱱᱟ ᱟᱨ ᱡᱳᱨᱫᱟᱨ लंबा भी रहेगा, लॉन्ग भी रहेगा। ᱟᱨ ᱱᱚᱣᱟ ᱵᱞᱚᱜ ᱨᱮᱫᱚ ᱱᱚᱝᱠᱟ ᱜᱮ ᱧᱮᱞ ᱫᱟᱲᱮᱭᱟᱜ ᱯᱮ᱾ तो वाल लेने के लिए तैयार। वाल को पार करते हुए लेकिन बाहर। ᱱᱤᱭᱟᱹ ᱯᱚᱨᱮᱱᱟᱜ ᱥᱮᱢᱤ ᱯᱷᱟᱭᱱᱟᱞ ᱠᱷᱮᱞ ᱪᱟᱹᱞᱩ ᱞᱟᱹᱜᱤᱫ ᱛᱟᱠᱚ᱾ ᱛᱚᱵᱮ ᱚᱱᱟ ᱦᱚᱸ ᱱᱟᱥᱮᱱᱟᱜ ᱤᱧ ᱵᱞᱚᱜ ᱧᱚᱜᱟ, ᱛᱚᱵᱮ ᱧᱮᱞ ᱫᱟᱲᱮᱭᱟᱜᱼᱟ᱾ ᱥᱤᱥᱩᱱ ᱜᱤᱫᱽᱨᱟᱹ ᱚᱸᱰᱮ ᱜᱮ ᱢᱮᱱᱟᱜ ᱟᱠᱟᱫ ᱯᱮᱱ ᱠᱚᱫᱚ᱾ ᱛᱚ ᱚᱸᱰᱮ ᱟᱞᱚ ᱥᱮᱴᱮᱨ᱾ ମଧ୍ୟ 3 ନମ୍ବର, ଆଚ୍ଛା ବ୍ଲକ, ସୁନ୍ଦର ବ୍ଲକ, 3 ନମ୍ବର, 2 ନମ୍ବର ପାଖରେ ବଲ୍, ଆଟାକିଂ ମୁଡରେ ପ୍ଲେୟାର୍ସ। ଦୁଇ ଏଫ୍ସି ମଧ୍ୟରେ ଲଢ଼େଇ, ଜବରଦସ୍ତ ହବ ଲଢ଼େଇ। बहुत सुंदर 3 नंबर, रोनाल्डो क्रिस्टियानो बॉल के पीछे। ଲମ୍ବୁ, ଆଚ୍ଛା କିକ୍, ସୁନ୍ଦର କିକ୍, ପୋଷ୍ଟ ଭିତରେ, ଭିତରୁ ପେଲି ଦେଇଛନ୍ତି ବଲକୁ, ଭିତରୁ ପେଲି ଦେଇଛନ୍ତି, ଭିତରୁ। Oh, what a shot this is! ᱥᱟᱱᱟᱢ ᱠᱚ ᱠᱷᱮᱞ ᱢᱟ ᱯᱮ ᱥᱮᱢᱤ ᱯᱷᱟᱭᱱᱟᱞ ᱯᱮ ᱧᱮᱞ ᱠᱮᱜᱼᱟ ᱠᱷᱮᱞ᱾ ᱛᱩᱠᱤᱱ ᱫᱟᱲᱮᱭᱮᱱᱟ ᱟᱵᱚ ᱵᱷᱚᱸᱡᱽ ᱫᱤᱥᱚᱢ ᱥᱮᱫ ᱨᱤᱱᱤᱡ ᱥᱚᱥᱟ᱾ ᱛᱚ ᱧᱮᱞ ᱫᱟᱲᱮᱭᱟᱱᱟ ᱯᱮ᱾ ᱟᱨ ᱱᱚᱰᱮ ᱫᱚ ᱟᱞᱮ ᱰᱤᱡᱮ ᱞᱮ ᱦᱤᱡᱩᱜ ᱠᱟᱱ ᱛᱟᱞᱮᱭᱟ᱾ ᱟᱨ ᱠᱷᱮᱞᱳᱰᱤᱭᱟᱹ ᱠᱚᱲᱟ ᱠᱚᱠᱚ ᱪᱟᱞᱟᱜ ᱠᱟᱱᱟ ᱱᱚᱝᱠᱟ ᱛᱮ ᱞᱟᱛᱟᱨ ᱛᱮ᱾ ᱟᱨ ᱪᱮᱫ ᱤᱧ ᱞᱟᱹᱭᱟ, ᱱᱤᱭᱟᱹ ᱜᱮ᱾ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱱᱚᱰᱮ ᱜᱮ ᱵᱞᱚᱜ ᱤᱧ ᱢᱩᱪᱟᱹᱫᱮᱜᱼᱟ᱾ ᱢᱟ ᱛᱚᱵᱮ ᱥᱟᱹᱜᱩᱱ ᱡᱚᱦᱟᱨ ᱤᱧ ᱯᱟᱦᱴᱟ ᱠᱷᱚᱱ᱾ ᱟᱨ ᱜᱟᱯᱟ ᱱᱮᱠᱥᱴ ᱵᱷᱤᱰᱤᱭᱳ ᱠᱚᱭᱚᱜ ᱠᱟᱜ ᱯᱮ, ᱛᱟᱺᱜᱤ ᱨᱮ ᱛᱟᱦᱮᱸ ᱨᱮ ᱛᱟᱦᱮᱸ ᱠᱚᱜ ᱯᱮ᱾ ᱛᱚ ᱱᱚᱰᱮ ᱜᱮ ᱵᱟᱭ ᱵᱟᱭ᱾